ᱦᱮᱞᱳ ᱜᱟᱭᱤᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱦᱮᱱᱟᱜ ᱯᱮᱭᱟ᱾ ᱤᱧ ᱦᱚᱸ ᱱᱟᱯᱟᱭ ᱜᱮ ᱦᱮᱱᱟᱹᱧᱟ᱾ ᱥᱟᱭᱞᱤ, ᱚᱠᱟᱨᱮ ᱚᱲᱟᱜ ᱨᱮ ᱪᱮᱫ ᱵᱮᱱ ᱪᱤᱠᱟᱹᱭᱟ? ᱟᱨ ᱱᱟᱯᱟᱭ ᱜᱮ ᱦᱮᱱᱟᱹᱧᱟ, ᱟᱯᱮ ᱦᱚᱸ ᱱᱟᱯᱟᱭ ᱜᱮ ᱛᱟᱦᱮᱱᱚᱜ ᱯᱮ᱾ ᱟᱨ ᱵᱟᱴ ᱤᱧ ᱠᱟᱹᱢᱤ ᱛᱮᱜᱮ ᱦᱮᱱᱟᱹᱧᱟ᱾ ᱵᱟᱵᱮᱨ ᱤᱧ ᱥᱮᱸᱫᱽᱨᱟᱭᱮᱫᱟ, ᱵᱟᱵᱮᱨ ᱵᱟᱹᱧ ᱧᱟᱢᱮᱫ ᱠᱟᱱ᱾ ᱟᱨ ᱵᱟᱵᱮᱨ, ᱦᱮᱸ᱾ ᱱᱚᱜᱼᱚᱭ ᱱᱚᱣᱟ ᱵᱟᱵᱮᱨ᱾ ᱚᱠᱟᱨᱮ? ᱵᱟᱵᱮᱨ ᱥᱮᱸᱫᱽᱨᱟ ᱛᱤᱧ 12 ᱵᱟᱡᱟᱣ ᱠᱟᱱᱟ ᱟᱨ ᱧᱟᱢ ᱵᱟᱹᱧ ᱧᱟᱢ ᱮᱱᱟ, ᱠᱟᱹᱴᱤᱡ ᱢᱟᱨᱟᱝ ᱧᱟᱢ ᱠᱮᱫᱟ᱾ ᱚᱸᱰᱮ ᱧᱮᱞ ᱞᱮᱜᱮ ᱚᱠᱟ ᱥᱮᱫ ᱟᱨ ᱱᱚᱣᱟ ᱠᱚᱨᱮ ᱦᱚᱸ ᱚᱱᱛᱮ ᱦᱚᱸ ᱵᱟᱹᱱᱩᱜᱼᱟ᱾ ᱟᱨ ᱱᱚᱰᱮᱧ ᱧᱮᱞ ᱞᱮᱜᱮ᱾ ᱧᱟᱢ ᱠᱟᱹᱫᱟᱹᱧ ᱦᱟᱸᱜ᱾ ᱱᱚᱜᱼᱚᱭ ᱱᱚᱣᱟ ᱵᱟᱵᱮᱨ, ᱢᱩᱞ ᱠᱚ ᱵᱟᱵᱮᱨ ᱪᱟᱵᱟᱭᱮᱱᱟ, ᱩᱱᱟᱹᱜ ᱜᱮ ᱵᱟᱝ ᱫᱚ ᱪᱮᱫ᱾ ᱟᱨ ᱚᱠᱟ ᱠᱚᱨᱮ ᱠᱚ ᱫᱚᱦᱚ ᱠᱟᱫᱟ, ᱵᱟᱹᱱᱩᱜᱼᱟ, ᱵᱟᱹᱱᱩᱜᱼᱟ᱾ ᱱᱤᱛᱚᱜ ᱫᱚᱧ ᱪᱷᱩᱴᱟᱹᱜᱼᱟ ᱠᱟᱹᱢᱤ ᱥᱮᱫ᱾ ᱛᱚᱵᱮ ᱜᱤᱛᱤᱡ ᱵᱟᱲᱟ ᱟᱠᱟᱱ ᱨᱮ᱾ ᱩᱱᱠᱩ ᱥᱤᱢ ᱠᱚ ᱡᱚᱢ ᱠᱟᱛᱮ ᱠᱚ ᱴᱷᱤᱠᱟ ᱦᱚᱲ᱾ ᱵᱟᱵᱮᱨ ᱥᱟᱵ ᱠᱟᱛᱮᱧ ᱩᱴᱷᱟᱹᱜ ᱠᱟᱱᱟ ᱱᱤᱛᱚᱜ ᱫᱚ᱾ ᱵᱟᱴ ᱠᱚᱱᱴᱤᱱᱤᱭᱩ ᱛᱟᱦᱮᱱᱟ᱾ ᱟᱨ ᱯᱷᱟᱭᱱᱟᱞᱤ ᱱᱚᱰᱮᱧ ᱦᱮᱡ ᱥᱮᱴᱮᱨ ᱠᱟᱱᱟ᱾ ᱱᱚᱜᱼᱚᱭ ᱯᱮ ᱧᱮᱞᱮᱫ ᱠᱟᱱ ᱱᱚᱛᱮ ᱠᱟᱹᱢᱤ ᱦᱩᱭᱩᱜ ᱠᱟᱱᱟ, ᱯᱩᱨᱟᱹ ᱯᱩᱨᱤ ᱠᱟᱹᱢᱤ ᱦᱩᱭᱩᱜ ᱠᱟᱱᱟ᱾ ᱱᱚᱜᱼᱚᱭ ᱱᱚᱣᱟ ᱡᱷᱟᱹᱞᱤ ᱴᱟᱱᱟᱣ ᱦᱩᱭᱩᱜ ᱠᱟᱱᱟ᱾ ᱟᱨ ᱮᱥᱮᱫ ᱦᱩᱭᱩᱜ ᱠᱟᱱᱟ ᱯᱩᱨᱟᱹ ᱡᱚᱵᱚᱨᱡᱚᱥᱛ ᱱᱚᱛᱮ ᱴᱟᱱᱟᱣᱮᱫ ᱛᱟᱹᱞᱤᱧ᱾ ᱟᱨ ᱤᱧ ᱫᱚ ᱵᱟᱦᱨᱮ ᱱᱟᱠᱷᱟᱧ ᱴᱟᱱᱟᱣ ᱯᱩᱨᱟᱹᱣ ᱠᱮᱫᱼᱟ᱾ ᱵᱟᱴ ᱱᱤᱛᱚᱜ ᱫᱚ ᱵᱷᱤᱛᱨᱤ ᱥᱮᱫ ᱤᱧ ᱵᱚᱞᱚᱜᱼᱟ᱾ ᱟᱨ ᱵᱷᱤᱛᱨᱤ ᱥᱮᱫ ᱯᱩᱨᱟᱹ ᱞᱤᱧ ᱮᱥᱮᱫ ᱩᱛᱟᱹᱨᱟ᱾ ᱟᱨ ᱯᱷᱟᱭᱱᱟᱞᱤᱧ ᱟᱹᱪᱩᱨ ᱦᱮᱡ ᱮᱱᱟ, ᱦᱟᱱᱛᱮ ᱠᱷᱚᱱᱤᱧ ᱵᱚᱞᱚᱭᱮᱱᱟ᱾ ᱟᱨ ᱱᱚᱰᱮ ᱠᱷᱚᱱ ᱧᱮᱞ ᱞᱮᱠᱷᱟᱱ ᱱᱚᱜᱼᱚᱭ ᱪᱚᱴ ᱪᱚᱴ ᱛᱮ ᱚᱱᱛᱮ ᱟᱹᱞᱩ ᱦᱮᱱᱟᱜ ᱛᱟᱞᱮ, ᱵᱟᱴ ᱱᱚᱰᱮ ᱮᱥᱮᱫ ᱦᱩᱭᱩᱜᱼᱟ᱾ ᱱᱤᱛᱚᱜ ᱫᱚ ᱱᱚᱜᱼᱚᱭ ᱱᱚᱝᱠᱟ ᱴᱟᱱᱟᱣ ᱦᱩᱭᱩᱜᱼᱟ ᱪᱚᱴ ᱪᱚᱴ ᱛᱮ ᱡᱷᱟᱹᱞᱤ, ᱛᱟᱨᱯᱚᱨᱮ ᱮᱥᱮᱫᱚᱜᱼᱟ᱾ ᱟᱨ ᱯᱷᱟᱭᱱᱟᱞᱤ ᱱᱚᱜᱼᱚᱭ ᱱᱚᱛᱮ ᱯᱩᱨᱟᱹ ᱡᱷᱟᱹᱞᱤ ᱴᱟᱱᱟᱣ ᱦᱩᱭ ᱠᱟᱱᱟ ᱦᱟᱸᱜ, ᱱᱚᱱᱛᱮ ᱛᱮ ᱯᱩᱨᱟᱹ ᱱᱚᱛᱮ ᱯᱮ ᱧᱮᱞ ᱠᱷᱟᱱ ᱱᱚᱜᱼᱚᱭ ᱯᱩᱨᱟᱹ ᱴᱟᱱᱟᱣ ᱮᱱᱟ ᱱᱚᱣᱟ ᱠᱚᱨᱮ, ᱱᱚᱣᱟ ᱠᱚᱨᱮ ᱯᱩᱨᱟᱹ ᱴᱟᱱᱟᱣ ᱮᱱᱟ᱾ ᱵᱟᱰᱟᱭ ᱨᱮᱦᱚᱸ ᱱᱤᱛᱚᱜ ᱫᱚ ᱦᱟᱱᱟ ᱟᱲᱮ ᱛᱮ ᱴᱟᱱᱟᱣ ᱦᱩᱭᱩᱜᱼᱟ᱾ ᱵᱟᱰᱟᱭ ᱧᱮᱞ ᱯᱮ ᱦᱟᱸᱜ᱾ ᱚᱱᱟ ᱵᱟᱡᱽᱲᱟ ᱵᱟᱠᱚ ᱡᱚᱢ ᱪᱟᱵᱟ ᱞᱮᱠᱷᱟᱡ ᱥᱮᱱ ᱵᱟᱠᱚ ᱥᱮᱱᱚᱜᱼᱟ᱾ ᱟᱨ ᱰᱟᱹᱝᱨᱤ ᱮᱠᱫᱚᱢ ᱠᱚ ᱞᱩᱞᱟᱹ ᱞᱩᱞᱤᱜ ᱠᱟᱱᱟ᱾ ᱟᱹᱪᱩ ᱵᱟᱹᱪᱩᱧ ᱫᱚᱦᱚ ᱠᱟᱫᱟ ᱥᱟᱢᱟᱱ ᱠᱚ, ᱱᱚᱜᱼᱚᱭ ᱡᱷᱟᱹᱞᱤ᱾ ᱯᱷᱟᱭᱱᱟᱞᱤ, ᱟᱨ ᱱᱚᱜᱼᱚᱭ ᱱᱚᱛᱮ ᱯᱮ ᱧᱮᱞᱮᱫ ᱠᱟᱱᱟ, ᱱᱚᱛᱮ ᱯᱷᱟᱹᱨᱤ ᱱᱤᱛᱚᱜ ᱫᱚᱞᱤᱧ ᱴᱟᱱᱟᱣᱟ ᱱᱚᱣᱟ ᱟᱲᱮ᱾ ᱟᱨ ᱱᱚᱣᱟ ᱟᱲᱮ ᱯᱩᱨᱟᱹ ᱞᱤᱧ ᱴᱟᱱᱟᱣ ᱯᱩᱨᱟᱹᱣ, ᱛᱟᱵ ᱜᱮ ᱪᱷᱩᱴᱤ᱾ ᱵᱟᱝᱠᱷᱟᱡ ᱫᱚ ᱠᱟᱢ ᱞᱟᱜᱟᱣ ᱜᱮ ᱛᱟᱦᱮᱸ ᱦᱩᱭᱩᱜᱼᱟ᱾ ᱯᱩᱨᱟᱹ ᱮᱠᱫᱚᱢ ᱦᱟᱸᱰᱮ ᱠᱷᱚᱡ ᱮᱠᱫᱚᱢ ᱦᱟᱸᱰᱮ ᱫᱷᱟᱹᱵᱤᱡ ᱵᱟᱹᱫᱽ ᱠᱟᱹᱢᱤ ᱛᱮ ᱛᱟᱦᱮᱱᱟ᱾ ᱟᱨ ᱢᱤᱫᱴᱮᱡ ᱵᱟᱨᱭᱟ ᱟᱹᱜᱩᱭ ᱢᱮ, ᱵᱟᱝ ᱯᱩᱨᱟᱹᱣ ᱠᱟᱱᱟ᱾ ᱚᱱᱛᱮ ᱠᱷᱚᱱᱟᱜ ᱢᱤᱫᱴᱮᱡ ᱥᱟᱵᱚᱱᱤᱧ ᱟᱹᱜᱩᱭᱮᱫᱟ᱾ ᱱᱚᱰᱮ ᱯᱮ ᱧᱮᱞᱤᱧ ᱠᱟᱱ, ᱱᱚᱰᱮ ᱫᱚ ᱜᱟᱫᱟᱣ ᱫᱟᱹᱧ ᱠᱷᱩᱱᱴᱤ ᱟᱨ ᱟᱹᱰᱤ ᱵᱮᱥ ᱟᱨ ᱚᱱᱟ ᱯᱩᱨᱟᱹ ᱴᱟᱭᱤᱴ ᱧᱚᱜ ᱛᱮ ᱦᱟᱥᱟᱧ ᱜᱟᱫᱟᱣ ᱫᱟ᱾ ᱟᱨ ᱧᱮᱞ ᱯᱮ, ᱟᱨ ᱟᱹᱰᱤ ᱵᱮᱥ ᱡᱚᱛᱚ ᱢᱤᱫ ᱜᱚᱴᱮᱡ ᱛᱤᱧ ᱩᱨᱤᱡ ᱮᱫ ᱠᱟᱱᱟ᱾ ᱟᱨ ᱦᱟᱥᱟ ᱱᱤᱛᱚᱜ ᱫᱚᱧ ᱜᱟᱹᱫᱩᱡ ᱮᱫ ᱠᱟᱱᱟ᱾ ᱟᱨ ᱧᱮᱞ ᱯᱮ, ᱱᱚᱰᱮ ᱦᱚᱸ ᱯᱩᱨᱟᱹ ᱩᱨᱤᱡᱟ, ᱴᱳᱴᱟᱞᱤ ᱡᱚᱛᱚᱧ ᱩᱨᱤᱡ ᱩᱛᱟᱹᱨᱟ᱾ ᱟᱨ ᱱᱚᱰᱮ ᱠᱷᱚᱱ ᱟᱨ ᱤᱥᱠᱮ ᱵᱟᱫ ᱛᱟᱹᱨᱤᱧ ᱴᱟᱱᱟᱣᱟ᱾ ᱟᱨ ᱯᱚᱨᱮ ᱡᱷᱟᱹᱞᱤᱧ ᱞᱟᱜᱟᱣᱟ᱾ ᱟᱨ ᱱᱤᱛᱚᱜ ᱫᱚ ᱯᱩᱨᱟᱹᱧ ᱴᱟᱭᱤᱴ ᱞᱮᱜᱮ ᱱᱚᱣᱟ ᱠᱚ ᱡᱚᱛᱚ ᱯᱩᱨᱟᱹ ᱵᱟᱥ᱾ ᱯᱷᱟᱭᱱᱟᱞᱤ, ᱟᱨ ᱱᱚᱰᱮ ᱯᱮ ᱧᱮᱞᱮᱫ ᱠᱟᱱ, ᱱᱚᱜᱼᱚᱭ ᱱᱚᱛᱮ ᱞᱤᱧ ᱴᱟᱱᱟᱣ ᱠᱮᱜᱼᱟ᱾ ᱟᱨ ᱱᱚᱰᱮᱧ ᱫᱩᱲᱩᱵ ᱠᱟᱱᱟ ᱤᱧ ᱫᱚ, ᱚᱠᱟ ᱞᱮᱠᱟ ᱥᱴᱟᱭᱤᱞ ᱧᱚᱜ ᱠᱟᱛᱮᱧ ᱫᱩᱲᱩᱵ ᱠᱟᱱᱟ᱾ ᱞᱟᱸᱜᱟ ᱪᱟᱵᱟᱣ ᱠᱟᱹᱱᱟᱹᱧ ᱟᱨ ᱟᱹᱭᱩᱵ ᱦᱚᱸ ᱟᱹᱭᱩᱵ ᱧᱚᱜ ᱠᱟᱱᱟ, ᱱᱚᱛᱮ ᱯᱮ ᱧᱮᱞ ᱠᱟᱱᱟ᱾ ᱪᱚᱴ ᱪᱚᱴ ᱛᱮ ᱵᱟᱡᱟᱣ ᱤᱫᱤᱜᱼᱟ, ᱵᱟᱴ ᱤᱧ ᱦᱚᱸᱧ ᱵᱟᱡᱟᱣ ᱞᱟᱛᱟᱨ ᱞᱟᱛᱟᱨ ᱛᱮ ᱱᱚᱝᱠᱟ ᱛᱮ᱾ ᱟᱨ ᱟᱹᱭᱩᱵ ᱦᱚᱸ ᱟᱹᱭᱩᱵᱚᱜ ᱠᱟᱱᱟ ᱟᱨ ᱱᱚᱛᱮ ᱟᱹᱞᱩ ᱠᱟᱱᱟ ᱱᱚᱣᱟ ᱫᱚ᱾ ᱢᱟᱱᱮ ᱟᱹᱰᱤ ᱠᱟᱹᱢᱤ ᱞᱤᱧ ᱠᱟᱹᱢᱤᱭᱮᱫ ᱠᱟᱱᱟ, ᱞᱟᱸᱜᱟ ᱪᱟᱵᱟᱣ ᱠᱟᱹᱱᱟᱹᱧ᱾ ᱦᱟᱯᱳᱭ ᱟᱨᱟᱢ ᱧᱚᱜ ᱞᱮᱱ ᱜᱮᱭᱟ᱾ ᱤᱱᱟᱹᱜ ᱜᱮᱞᱟᱝ ᱠᱟᱹᱢᱤᱭᱟ ᱪᱮ? ᱦᱮᱸ? ᱟᱹᱭᱩᱵ ᱮᱱᱟ ᱪᱮ? ᱡᱟᱸᱜᱟ ᱠᱚ ᱵᱟᱢ ᱟᱹᱨᱩᱵᱚᱜᱼᱟ ᱱᱟᱥᱮ ᱱᱟᱥᱮ? ᱴᱷᱤᱠ ᱪᱟᱵᱟᱜ ᱠᱟᱱᱟ ᱡᱟᱸᱜᱟ ᱠᱚ᱾ ᱰᱟᱹᱵᱽᱨᱟᱹᱜ ᱨᱮᱱᱟᱜ ᱥᱚᱢᱚᱭ ᱦᱚᱸ ᱵᱟᱝ ᱧᱟᱢᱚᱜ ᱠᱟᱱᱟ, ᱥᱮᱛᱟᱜ ᱨᱮ ᱠᱟᱹᱢᱤ, ᱠᱟᱹᱢᱤ᱾ ᱛᱚᱵᱮ ᱧᱮᱞ ᱟᱠᱟᱱ ᱞᱟᱜᱟᱣ ᱠᱟᱱᱟ ᱠᱟᱹᱢᱤ ᱨᱮ, ᱟᱨ ᱤᱧ ᱦᱚᱸ ᱱᱚᱛᱮ ᱞᱟᱛᱟᱨ ᱞᱟᱛᱟᱨ ᱛᱮᱦᱮᱧ ᱫᱟᱜ ᱤᱧ ᱠᱟᱹᱢᱤᱭᱟ᱾ ᱦᱮᱞᱳ ᱜᱟᱭᱤᱥ, ᱟᱨ ᱡᱩᱫᱤ ᱯᱮ ᱚᱠᱟ ᱞᱮᱠᱟᱧ ᱫᱟᱜ ᱮᱫ ᱠᱟᱱᱟ᱾ ᱟᱨ ᱱᱚᱰᱮ ᱯᱮ ᱧᱮᱞᱤᱧ ᱠᱟᱱᱟ, ᱱᱚᱰᱮ ᱫᱚ ᱡᱷᱟᱹᱞᱤᱧ ᱛᱚᱞᱮᱜᱼᱟ ᱟᱨ ᱯᱩᱨᱟᱹᱧ ᱵᱟᱡᱷᱟᱣ ᱮᱫᱟ ᱯᱩᱨᱟᱹ ᱢᱚᱡᱽ ᱛᱮ᱾ ᱡᱷᱟᱹᱞᱤᱧ ᱛᱚᱞᱮᱜᱼᱟ, ᱢᱤᱫ ᱜᱚᱴᱮᱡ ᱯᱷᱟᱸᱠ ᱨᱤᱧ ᱛᱟᱵ ᱮᱜᱼᱟ ᱵᱟᱵᱮᱨ ᱟᱨ ᱯᱩᱨᱟᱹ ᱢᱚᱡᱽ ᱛᱮᱧ ᱵᱟᱡᱷᱟᱣᱮᱜᱼᱟ᱾ ᱱᱚᱰᱮ ᱯᱮ ᱧᱮᱞᱮᱫ ᱠᱟᱱ ᱜᱚᱴ ᱱᱚᱰᱮ ᱠᱷᱚᱱ ᱯᱩᱨᱟᱹ ᱮᱥᱮᱫ ᱦᱩᱭᱩᱜᱼᱟ ᱵᱮᱲᱦᱟᱭ ᱛᱮ, ᱮᱱᱠᱷᱟᱱ ᱡᱚᱢ ᱠᱟᱛᱮ ᱠᱚ ᱴᱷᱤᱠᱚᱜᱼᱟ᱾ ᱰᱟᱹᱝᱨᱤ, ᱢᱮᱨᱚᱢ, ᱥᱩᱠᱨᱤ ᱪᱮᱞᱮ ᱠᱚᱪᱚᱝ ᱠᱚ ᱵᱚᱞᱚᱜᱼᱟ, ᱟᱹᱰᱩ ᱯᱷᱟᱹᱰᱩ᱾ ᱚᱱᱟᱛᱮ ᱯᱩᱨᱟᱹ ᱮᱥᱮᱫ ᱦᱩᱭᱩᱜ ᱠᱟᱱᱟ᱾ ᱜᱚᱴ ᱧᱮᱞᱤᱧ ᱯᱮ, ᱚᱱᱟ ᱵᱟᱵᱮᱨᱤᱧ ᱛᱟᱵ ᱮᱫ ᱠᱟᱱᱟ᱾ ᱟᱨ ᱜᱚᱴ ᱫᱚ ᱱᱚᱰᱮ ᱵᱟᱡᱷᱟᱜ ᱠᱟᱱ ᱛᱤᱧᱟᱹ ᱵᱟᱵᱮᱨ ᱛᱟᱵ ᱜᱷᱟᱹᱲᱤᱡ ᱦᱚᱸ, ᱟᱨ ᱟᱹᱰᱤ ᱠᱚᱥᱴᱚ ᱵᱩᱡᱷᱟᱹᱜ ᱠᱟᱱᱟ ᱠᱟᱹᱢᱤ ᱦᱚᱸ᱾ ᱪᱤᱠᱟᱹᱭᱟᱢ, ᱠᱟᱹᱢᱤ ᱦᱩᱭᱩᱜ ᱜᱮᱭᱟ ᱨᱮᱸᱜᱮᱡ ᱦᱚᱲ ᱫᱚ᱾ ᱵᱟᱢ ᱠᱟᱹᱢᱤ ᱞᱮᱠᱷᱟᱡ ᱟᱹᱥᱩᱞᱚᱜ ᱟᱢ ᱪᱤᱠᱟᱹᱛᱮ? ᱚᱱᱟ ᱤᱭᱟᱹᱛᱮ ᱯᱩᱨᱟᱹ ᱡᱚᱵᱚᱨᱡᱚᱥᱛ ᱠᱟᱹᱢᱤ ᱦᱩᱭᱩᱜ ᱠᱟᱱᱟ᱾ ᱧᱮᱞ ᱯᱮ ᱚᱠᱟ ᱞᱮᱠᱟᱧ ᱠᱟᱹᱢᱤᱭᱮᱫ ᱠᱟᱱᱟ, ᱟᱯᱮ ᱦᱚᱸ ᱱᱚᱝᱠᱟ ᱜᱮ ᱠᱟᱹᱢᱤ ᱛᱟᱵᱚᱱ ᱯᱮ ᱟᱨ ᱯᱩᱨᱟᱹ ᱢᱮᱦᱱᱚᱛ ᱛᱟᱵᱚᱱ ᱯᱮ᱾ ᱵᱟᱥ ᱚᱱᱟᱜᱮ ᱤᱧ ᱥᱮᱫ ᱠᱷᱚᱡ ᱡᱚᱛᱚ ᱦᱚᱲ ᱢᱚᱡᱽ ᱜᱮ᱾ ᱟᱨ ᱯᱷᱟᱭᱱᱟᱞᱤ ᱠᱟᱢ ᱥᱚᱢᱟᱯᱛ ᱠᱮᱜᱼᱟ ᱞᱤᱧ, ᱤᱱᱟᱹᱜ ᱜᱮᱞᱤᱧ ᱠᱟᱹᱢᱤᱭᱟ, ᱱᱤᱛᱚᱜ ᱫᱚ ᱵᱟᱝ ᱯᱩᱨᱟᱹᱣ ᱞᱮᱱᱟ᱾ ᱵᱟᱝ ᱟᱨᱦᱚᱸ ᱜᱟᱯᱟ ᱠᱟᱹᱢᱤ ᱦᱩᱭᱩᱜᱼᱟ᱾ ᱵᱟᱢ ᱛᱤᱭᱳᱜ ᱜᱮᱭᱟ ᱦᱟᱱᱛᱮ, ᱡᱷᱚᱞᱟ ᱯᱷᱚᱞᱟ ᱥᱚᱞᱟ ᱠᱚ ᱡᱚᱛᱚ ᱞᱤᱧ ᱫᱚᱦᱚ ᱠᱟᱫᱟ, ᱞᱟᱦᱟ ᱥᱮᱫ ᱦᱮᱱᱟᱜᱼᱟ᱾ ᱵᱷᱟᱭ ᱟᱨ ᱤᱧ ᱥᱟᱢᱟᱱᱤᱧ ᱥᱟᱵ ᱠᱟᱫᱟ, ᱟᱹᱰᱤ ᱜᱟᱱ ᱥᱟᱢᱟᱱ ᱦᱮᱱᱟᱜᱼᱟ, ᱪᱮᱫ ᱠᱚᱪᱚᱝ ᱵᱚᱨᱟ ᱠᱚ᱾ ᱪᱤᱠᱟ ᱤᱫᱤᱭᱟᱹᱧ ᱵᱟᱵᱟ ᱨᱮ, ᱩᱱᱟᱹᱜ ᱥᱟᱢᱟᱱ ᱫᱚ? ᱵᱚᱨᱟ ᱡᱷᱚᱞᱟ ᱠᱚ ᱡᱚᱛᱚ᱾ ᱞᱳᱱ ᱯᱷᱳᱱ᱾ ᱟᱯᱟ, ᱱᱚᱛᱮ ᱯᱮ ᱧᱮᱞᱮᱫ ᱠᱟᱱ ᱯᱩᱨᱟᱹ ᱡᱷᱚᱞᱟ ᱠᱚ ᱵᱚᱨᱟ ᱠᱚ ᱦᱮᱱᱟᱜᱼᱟ᱾ ᱟᱹᱜᱩᱧ ᱥᱟᱢᱴᱟᱣ ᱞᱮᱜᱮ ᱛᱟᱵ ᱛᱟᱠ᱾ ᱛᱚ ᱯᱷᱟᱭᱱᱟᱞᱤ ᱟᱨ ᱱᱤᱛᱚᱜ ᱫᱚ ᱩᱴᱷᱟᱹᱜ ᱦᱩᱭᱩᱜ ᱠᱟᱱᱟ ᱟᱨ ᱡᱷᱚᱞᱟ ᱯᱷᱚᱜᱟ ᱥᱟᱵ ᱠᱟᱛᱮ ᱡᱚᱛᱚ ᱱᱚᱛᱮ ᱠᱤᱪᱨᱤᱡ ᱮ ᱥᱟᱢᱴᱟᱣ ᱮ᱾ ᱫᱮᱞᱟ, ᱟᱨ ᱦᱟᱱᱟ? ᱦᱟᱱᱟ ᱦᱚᱸ᱾ ᱟᱨ ᱤᱧ ᱫᱩᱧ ᱢᱟᱲᱟᱝᱚᱜᱼᱟ, ᱞᱟᱦᱟᱜ ᱟᱹᱧ᱾ ᱫᱚᱢᱮ ᱥᱟᱢᱟᱱᱤᱧ ᱥᱟᱵ ᱟᱠᱟᱫᱟ᱾ ᱟᱨ ᱪᱟᱞᱟᱜ ᱠᱟᱹᱱᱟᱹᱧ, ᱟᱫᱷᱟ ᱵᱟᱝ ᱮᱥᱮᱫ ᱯᱩᱨᱟᱹᱣ ᱞᱮᱱᱟ, ᱛᱷᱚᱲᱟ ᱜᱟᱱ ᱵᱟᱝ ᱮᱥᱮᱫ ᱯᱩᱨᱟᱹᱣ ᱞᱮᱱᱟ᱾ ᱟᱨ ᱚᱲᱟᱜ ᱛᱤᱧ ᱪᱟᱞᱟᱜ ᱠᱟᱱᱟ ᱱᱤᱛᱚᱜ ᱫᱚ, ᱚᱲᱟᱜ ᱛᱤᱧ ᱪᱟᱞᱟᱜ ᱠᱟᱱᱟ᱾ ᱟᱨ ᱱᱚᱛᱮ ᱦᱚᱨ ᱯᱮ ᱧᱮᱞᱮᱫ ᱛᱟᱦᱮᱱᱟ᱾ ᱚᱲᱟᱜ ᱛᱮ ᱪᱟᱞᱟᱜ ᱦᱩᱭᱩᱜ ᱠᱟᱱᱟ ᱟᱨ ᱟᱹᱭᱩᱵ ᱦᱚᱸ ᱟᱹᱭᱩᱵᱚᱜ ᱠᱟᱱᱟ ᱱᱤᱛᱚᱜ᱾ ᱟᱨ ᱯᱷᱟᱭᱱᱟᱞᱤ ᱚᱲᱟᱜ ᱥᱮᱴᱮᱨ ᱦᱩᱭᱱᱟ, ᱚᱲᱟᱜ ᱥᱮᱴᱮᱨ ᱦᱩᱭᱱᱟ᱾ ᱚᱲᱟᱜ ᱥᱮᱴᱮᱨ ᱦᱩᱭᱱᱟ᱾ ᱛᱚᱵᱮ ᱧᱮᱞᱚᱜ ᱠᱟᱱᱟ ᱚᱲᱟᱜ᱾ ᱱᱚᱛᱮ ᱨᱤᱧ ᱫᱚᱦᱚ ᱠᱟᱜᱼᱟ ᱥᱟᱢᱟᱱ᱾ ᱵᱟᱴ ᱪᱮᱫ ᱦᱩᱭᱱᱟ, ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ᱾ ᱵᱟᱭ ᱵᱟᱭ᱾